ᱱᱚᱰᱮ ᱫᱚ ᱪᱮᱫᱟᱜ ᱮᱢ ᱦᱚᱦᱚᱣᱟᱫᱤᱧᱟ? ᱤᱧ ᱫᱚ ᱫᱚᱢᱮ ᱵᱚᱛᱚᱨᱤᱧ ᱵᱩᱡᱷᱟᱹᱣᱮᱫᱼᱟ᱾ ᱢᱟᱥᱮ, ᱩᱱᱟᱹᱜ ᱞᱟᱛᱟᱨᱮᱢ ᱟᱹᱜᱩ ᱠᱟᱫᱤᱧᱟ᱾ ᱱᱚᱰᱮ ᱠᱷᱩᱵ ᱵᱚᱛᱚᱨᱮᱢ ᱵᱩᱡᱷᱟᱹᱣᱮᱫᱼᱟ? ᱟᱫᱚ ᱵᱟᱝ᱾ ᱱᱚᱝᱠᱟᱱ ᱪᱚᱨᱚᱠ ᱡᱟᱭᱜᱟ ᱨᱮᱦᱚᱸ ᱵᱚᱛᱚᱨᱮᱢ ᱵᱩᱡᱷᱟᱹᱣᱮᱫᱼᱟ? ᱟᱫᱚ ᱜᱷᱚᱨ ᱪᱩᱴᱤᱭᱟᱹ ᱫᱚ ᱱᱚᱝᱠᱟᱱ ᱡᱟᱭᱜᱟ ᱠᱚᱨᱮ ᱫᱚ ᱫᱚᱢᱮᱧ ᱵᱚᱨᱚᱜᱼᱟ᱾ ᱵᱚᱛᱚᱨᱚᱜ ᱠᱟᱱᱟ᱾ ᱟᱸᱡᱚᱢ ᱢᱮ ᱯᱤᱝᱠᱤ, ᱠᱟᱛᱷᱟ ᱵᱩᱡᱷᱟᱹᱣ ᱛᱤᱧ ᱢᱮ ᱤᱧᱟᱹᱜ ᱠᱟᱛᱷᱟ᱾ ᱱᱚᱣᱟ ᱡᱟᱭᱜᱟ ᱛᱮᱫᱚ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ, ᱵᱩᱡᱷᱟᱹᱣ? ᱚᱱᱮ ᱡᱮ ᱟᱢ ᱟᱭᱳᱭ ᱯᱟᱸᱡᱟ ᱵᱟᱲᱟᱭᱮᱫ ᱢᱮ ᱛᱟᱦᱮᱸᱫ, ᱦᱮᱸ? ᱟᱢ ᱟᱭᱳ ᱦᱚᱸ ᱱᱚᱰᱮ ᱵᱟᱭ ᱥᱮᱴᱮᱨᱚᱜᱼᱟ᱾ ᱟᱨ ᱤᱧ ᱵᱟᱵᱟ ᱡᱮ ᱨᱟᱹᱜᱤ ᱦᱟᱲᱟᱢ, ᱩᱱᱤ ᱡᱮ ᱤᱧᱮ ᱯᱟᱸᱡᱟ ᱵᱟᱲᱟᱧ ᱠᱟᱱ ᱫᱚ, ᱤᱧ ᱵᱟᱵᱟ ᱦᱚᱸ ᱱᱚᱰᱮ ᱫᱚ ᱵᱟᱭ ᱥᱮᱴᱮᱨᱚᱜᱼᱟ᱾ ᱯᱟᱹᱛᱭᱟᱹᱜ ᱠᱟᱹᱱᱟᱹᱧ ᱠᱤ ᱦᱤᱡᱩᱜ ᱟᱹᱠᱤᱱ, ᱦᱟᱱᱠᱟ ᱛᱮ ᱦᱚᱨ ᱪᱟᱞᱟᱣ ᱠᱟᱱᱟ ᱪᱮᱛᱟᱱ ᱪᱮᱛᱟᱱ ᱛᱮ, ᱚᱱᱠᱟ ᱛᱮᱠᱤᱱ ᱯᱟᱨᱚᱢᱚᱜᱼᱟ, ᱢᱮᱱᱠᱷᱟᱱ ᱱᱚᱰᱮ ᱫᱚ ᱵᱟᱹᱠᱤᱱ ᱥᱮᱴᱮᱨᱚᱜᱼᱟ, ᱵᱩᱡᱷᱟᱹᱣ? ᱟᱪᱪᱷᱟ, ᱞᱟᱹᱭ ᱢᱮᱥᱮ, ᱦᱮᱸ᱾ ᱟᱢ ᱢᱟ ᱩᱱᱟᱹᱜ ᱮᱢ ᱢᱟᱨᱟᱝ ᱮᱱᱟ, ᱦᱮᱸ᱾ ᱱᱮᱛᱟᱨ ᱦᱚᱸ ᱟᱢ ᱵᱟᱵᱟ ᱫᱚ ᱪᱮᱫ ᱜᱩᱭᱩᱨ ᱜᱩᱭᱩᱨᱮ ᱯᱟᱸᱡᱟ ᱵᱟᱲᱟ ᱢᱮ? ᱯᱟᱸᱡᱟ ᱫᱚ ᱵᱟᱝᱟ, ᱩᱱᱤ ᱫᱚ ᱱᱚᱣᱟ ᱵᱚᱛᱚᱨ ᱠᱷᱟᱹᱛᱤᱨ ᱮ ᱯᱟᱸᱡᱟᱧ ᱠᱟᱱᱟ, ᱯᱟᱞᱮ ᱨᱮᱸᱜᱮᱡ ᱚᱲᱟᱜ ᱨᱮᱱ ᱠᱩᱲᱤ ᱠᱚᱧ ᱵᱟᱹᱦᱩ ᱠᱚᱣᱟ᱾ ᱤᱧ ᱵᱟᱵᱟ ᱫᱚ ᱠᱤᱥᱟᱹᱬ ᱧᱚᱜ ᱜᱮᱭᱟᱭ ᱥᱮ, ᱦᱮᱸ, ᱟᱫᱚ ᱩᱱᱤ ᱫᱚ ᱠᱤᱥᱟᱹᱬ ᱫᱷᱟᱢᱟᱠᱟ, ᱚᱱᱟ ᱠᱤᱥᱟᱹᱬ ᱞᱮᱠᱟᱱ ᱠᱚ ᱵᱟᱹᱦᱩ ᱠᱩᱲᱤ ᱯᱟᱱᱛᱮᱭᱮᱫ ᱠᱚᱣᱟ ᱤᱧ ᱵᱟᱠᱷᱨᱟ᱾ ᱮᱱᱠᱷᱟᱱ ᱢᱟ ᱠᱤᱥᱟᱹᱬ ᱵᱟᱹᱦᱩ ᱢᱟ ᱮᱱᱠᱷᱟᱱ ᱢᱟ ᱥᱚᱱᱟ ᱛᱮ ᱡᱮᱢᱚᱱ ᱠᱚ ᱡᱩᱛ ᱠᱚᱜᱼᱟ᱾ ᱠᱤᱥᱟᱹᱬ ᱵᱟᱹᱦᱩ ᱥᱚᱱᱟ ᱛᱮᱫᱚ ᱵᱟᱠᱚ ᱡᱩᱛ ᱠᱚᱣᱟ ᱯᱤᱝᱠᱤ, ᱠᱟᱛᱷᱟ ᱵᱩᱡᱷᱟᱹᱣ ᱢᱮ᱾ ᱟᱫᱚ? ᱥᱚᱱᱟ ᱟᱵᱚ ᱞᱮᱠᱟᱜᱮ, ᱠᱷᱟᱹᱞᱤ ᱴᱟᱠᱟ ᱠᱚ ᱯᱩᱭᱥᱟᱹ ᱠᱚ ᱠᱟᱹᱴᱤᱡ ᱵᱟᱹᱲᱛᱤ ᱧᱚᱜ ᱛᱟᱦᱮᱱ ᱛᱟᱠᱚᱣᱟ᱾ ᱟᱨ ᱟᱢ ᱫᱚ ᱤᱧ ᱵᱟᱵᱟ ᱫᱚ ᱵᱟᱭ ᱠᱩᱥᱤᱭᱟᱢᱟ, ᱟᱯᱮ ᱫᱚᱯᱮ ᱨᱮᱸᱜᱮᱡ ᱜᱮᱭᱟ᱾ ᱛᱚᱵᱮ ᱤᱧ ᱫᱚ ᱟᱢ ᱥᱟᱞᱟᱜ ᱫᱚ ᱵᱟᱹᱧ ᱨᱚᱯᱚᱲᱟ, ᱟᱯᱮ ᱡᱩᱫᱤ ᱯᱚᱭᱥᱟ ᱯᱮ ᱫᱚᱨᱠᱟᱨ ᱠᱷᱟᱱ᱾ ᱵᱟᱢ ᱨᱚᱯᱚᱲᱟ? ᱤᱧ ᱫᱚ ᱵᱟᱹᱧ ᱨᱚᱯᱚᱲᱟ᱾ ᱮ ᱯᱤᱝᱠᱤ, ᱟᱸᱡᱚᱢ ᱢᱮ, ᱟᱸᱡᱚᱢ ᱢᱮ᱾ ᱨᱚᱯᱚᱲ ᱢᱮᱱ ᱫᱚ ᱟᱞᱮ ᱚᱲᱟᱜ ᱨᱮᱜᱮ ᱥᱮ ᱵᱟᱠᱚ ᱠᱩᱥᱤᱭᱟᱜᱼᱟ᱾ ᱤᱧ ᱫᱩᱧ ᱠᱩᱥᱤᱭᱟᱢ ᱜᱮᱫᱚ᱾ ᱤᱧ ᱫᱚ ᱚᱱᱟ ᱠᱷᱟᱹᱛᱤᱨᱤᱧ ᱨᱚᱯᱚᱲ ᱠᱟᱱ ᱫᱚ, ᱤᱧ ᱫᱩᱧ ᱤᱫᱤ ᱥᱟᱹᱨᱤ ᱢᱮᱭᱟ᱾ ᱡᱩᱫᱤᱢ ᱞᱟᱹᱭᱟ, ᱛᱮᱦᱮᱧ ᱜᱤᱧ ᱤᱫᱤ ᱢᱮᱭᱟ᱾ ᱟᱫᱚ ᱚᱱᱟ ᱢᱟ ᱦᱳᱭ ᱜᱮ ᱡᱮ, ᱢᱮᱱᱠᱷᱟᱱ ᱟᱢ ᱵᱟᱵᱟ ᱢᱟ ᱯᱩᱭᱥᱟᱹ ᱫᱚᱨᱠᱟᱨ ᱛᱟᱭ᱾ ᱯᱩᱭᱥᱟᱹ ᱫᱚᱨᱠᱟᱨ ᱛᱟᱭ, ᱩᱱᱤᱧ ᱵᱩᱡᱷᱟᱹᱣᱮᱭᱟ, ᱵᱟᱠᱷᱟᱡ ᱦᱟᱲᱟᱢᱤᱧ ᱫᱟᱞᱮᱭᱟ ᱡᱩᱫᱤ ᱤᱧᱟᱹᱜ ᱠᱟᱛᱷᱟ ᱵᱟᱭ ᱨᱮᱵᱮᱱᱟ᱾ ᱯᱟᱹᱨᱣᱟᱹ ᱧᱩ ᱠᱟᱛᱮᱧ ᱦᱤᱡᱩᱜ ᱛᱤᱧ ᱚᱫᱷᱟᱭᱟ᱾ ᱤᱧᱤᱧ ᱠᱩᱥᱤ ᱠᱟᱣᱟᱫ ᱢᱮᱭᱟ, ᱤᱧᱤᱧ ᱤᱫᱤ ᱢᱮᱭᱟ᱾ ᱤᱧ ᱦᱟᱲᱟᱢ ᱫᱚ ᱦᱟᱸᱜ, ᱟᱞᱮ ᱦᱟᱲᱟᱢ ᱫᱚ ᱦᱟᱸᱜ ᱵᱟᱭ ᱟᱹᱥᱩᱞ ᱢᱮᱭᱟᱭ, ᱵᱩᱡᱷᱟᱹᱣ ᱥᱮ? ᱦᱳᱭ, ᱚᱱᱟ ᱢᱟ ᱠᱟᱛᱷᱟ ᱜᱮ᱾ ᱥᱟᱹᱨᱤ ᱥᱮ ᱵᱟᱝ? ᱦᱳᱭ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ᱾ ᱩᱱᱤ ᱢᱟ ᱟᱢ ᱵᱟᱵᱟ ᱠᱟᱱ ᱫᱚ᱾ ᱤᱧ ᱵᱟᱵᱟ ᱠᱟᱱᱟᱭ ᱱᱩᱜᱼᱩᱭ, ᱟᱢ ᱟᱭᱳ ᱦᱟᱹᱱᱤ᱾ ᱵᱟᱱᱟ ᱦᱚᱲ ᱠᱤᱱ ᱦᱤᱡᱩᱜ ᱠᱟᱱᱟ ᱱᱚᱛᱮ ᱜᱮ᱾ ᱪᱮᱫ ᱞᱟᱝ ᱪᱤᱠᱟᱹᱭᱟ ᱢᱟ? ᱱᱚᱝᱠᱟ ᱠᱚᱜ ᱠᱷᱟᱱ ᱞᱟᱝ ᱛᱟᱦᱞᱮ ᱵᱟᱹᱠᱤᱱ ᱧᱮᱞ ᱧᱟᱢ ᱞᱟᱝᱟ᱾ ᱦᱮᱸ? ᱦᱮᱸ ᱪᱚ᱾ ᱥᱮ ᱱᱚᱛᱮ ᱜᱮ ᱠᱤᱱ ᱥᱚᱵᱚᱜ ᱥᱮᱴᱮᱨᱚᱜ ᱠᱟᱱ ᱫᱚ, ᱵᱚᱛᱚᱨ ᱜᱤᱧ ᱵᱩᱡᱷᱟᱹᱣᱮᱫᱼᱟ᱾ ᱪᱮᱫ ᱞᱟᱝ ᱪᱤᱠᱟᱹᱭᱟ ᱢᱟᱥᱮ? ᱦᱟᱱᱛᱮ ᱞᱟᱝ ᱫᱟᱹᱲᱟ ᱵᱟᱠᱷᱟᱡ᱾ ᱦᱟᱱᱛᱮ ᱞᱟᱝ ᱫᱟᱹᱲᱟ? ᱦᱳᱭ᱾ ᱫᱮᱞᱟ ᱛᱚᱵᱮ᱾ ᱪᱚᱞᱚ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ No, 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 no. ᱟᱢᱮᱢ ᱮᱸᱜᱟᱢᱟ, ᱦᱟᱯᱮ ᱱᱤᱛ ᱢᱚᱴᱷᱮ ᱵᱟᱭ ᱟᱸᱜᱟᱲᱟᱢᱟ᱾ ᱵᱟᱝᱟ, ᱵᱟᱝᱟ, ᱢᱚᱴᱷᱮ ᱵᱟᱭ ᱟᱸᱜᱟᱲᱟᱢᱟ᱾ ᱦᱤᱛᱤ ᱟᱢ ᱵᱟᱨ ᱵᱟᱨ 12 ᱡᱚᱠᱷᱚᱱ ᱢᱮᱛᱟᱫ ᱢᱮᱭᱟ, ᱱᱚᱝᱠᱟᱱ ᱨᱮᱸᱜᱮᱡ ᱠᱩᱲᱤ ᱜᱤᱫᱽᱨᱟᱹ ᱫᱚ ᱟᱞᱚᱢ ᱵᱟᱯᱞᱟᱜᱼᱟ ᱢᱮᱱᱛᱮ᱾ ᱦᱟᱯᱮ, ᱦᱟᱯᱮ, ᱞᱤᱢᱵᱩᱫ ᱠᱟᱹᱫᱤᱧ ᱫᱚᱢ ᱜᱩᱡᱩᱜ᱾ ᱵᱤᱴᱤ, ᱟᱢᱤᱧ ᱢᱮᱛᱟᱢ ᱠᱟᱱᱟ, ᱠᱤᱥᱟᱹᱬ ᱦᱚᱯᱚᱱ ᱠᱚ ᱟᱞᱚᱢ ᱫᱩᱞᱟᱹᱲ ᱵᱟᱲᱟ ᱠᱚᱣᱟ᱾ ᱟᱢ ᱵᱟᱵᱟ ᱡᱟᱢᱟᱭ ᱤᱧᱟᱹᱜ ᱠᱟᱛᱷᱟ᱾ ᱮ ᱵᱟ, ᱡᱚᱛᱚ ᱵᱷᱩᱞ ᱱᱚᱜᱼᱚ ᱱᱩᱭ ᱵᱩᱰᱷᱤᱭᱟᱜ ᱜᱮ᱾ ᱟᱢᱟᱜ ᱫᱚ ᱵᱟᱝ ᱠᱟᱱᱟ᱾ ᱮᱠᱫᱚᱢ ᱨᱮᱸᱜᱮᱡ ᱜᱮᱭᱟ ᱯᱮ ᱟᱯᱮ ᱠᱚᱫᱚ᱾ ᱦᱮᱸ, ᱦᱮᱸ, ᱱᱚᱰᱮ ᱠᱤᱥᱟᱹᱬ ᱫᱷᱟᱢᱟᱠᱟᱢ ᱫᱮᱠᱷᱟᱣ ᱫᱟ᱾ ᱫᱮᱠᱷᱟᱣᱟᱹᱧ, ᱜᱟᱹᱰᱤ ᱢᱚᱴᱚᱨ ᱢᱮᱱᱟᱜ ᱛᱮ ᱫᱮᱠᱷᱟᱣᱟᱹᱧ᱾ ᱟᱪᱪᱷᱟ᱾ ᱟᱯᱮ ᱞᱮᱠᱟ ᱨᱮᱸᱜᱮᱡ ᱦᱚᱲ ᱥᱟᱞᱟᱜ ᱟᱞᱮ ᱫᱚ ᱵᱟᱞᱮ ᱵᱟᱞᱟᱭᱟ᱾ ᱵᱩᱡᱷᱟᱹᱣ ᱠᱮᱜᱼᱟᱢ? ᱜᱟᱹᱰᱤ ᱢᱚᱴᱚᱨ ᱦᱮᱸ? ᱢᱮᱱᱟᱜ ᱫᱚ᱾ ᱜᱟᱜ ᱜᱟᱜ ᱛᱟᱢᱟᱞᱟᱝ᱾ ᱚᱱᱟ ᱢᱟᱹᱪᱤᱥ ᱤᱧ ᱟᱹᱜᱩᱭ ᱛᱤᱧ ᱚᱨᱟᱜ ᱛᱟᱢᱟ᱾ ᱚᱠᱟ ᱞᱮᱠᱟᱢ ᱵᱩᱡᱷᱟᱹᱣᱟ ᱟᱢ, ᱦᱮᱸ, ᱦᱮᱸ? ᱟᱯᱮ ᱞᱮᱠᱟᱱ ᱨᱮᱸᱜᱮᱡ ᱦᱚᱲ ᱠᱚᱫᱚ ᱟᱞᱮ ᱫᱚ ᱵᱟᱞᱮ ᱪᱮᱫ ᱢᱮᱱᱟ, ᱵᱩᱡᱷᱟᱹᱣ ᱥᱮ? ᱟᱞᱮ ᱦᱚᱸ ᱠᱤᱥᱟᱹᱬᱟᱜ ᱠᱚᱨᱮ ᱫᱚ ᱵᱟᱞᱮ ᱯᱮᱲᱟ ᱵᱟᱲᱟᱜ ᱞᱟᱜᱟᱜᱼᱟ᱾ ᱟᱢ ᱞᱮᱠᱟᱱᱤᱡ ᱫᱚ ᱰᱷᱮᱨᱤᱧ ᱧᱮᱞ ᱟᱠᱟᱫ ᱢᱮᱭᱟ᱾ ᱟᱢ ᱦᱟᱲᱟᱢ ᱞᱮᱠᱟᱱᱤᱡ ᱟᱹᱛᱩ ᱴᱚᱞᱟ ᱨᱮ ᱡᱚᱛᱚ ᱦᱚᱲ ᱟᱢᱟᱜ ᱠᱟᱛᱷᱟ ᱠᱚ ᱨᱚᱲᱮᱜᱼᱟ᱾ ᱟᱢ ᱥᱮᱛᱟ ᱠᱚᱠᱚ ᱫᱟᱜ ᱟᱢᱟ᱾ ᱥᱮᱛᱟ ᱠᱚ ᱫᱟᱜ ᱟᱹᱧᱟ? ᱵᱟᱝᱟ, ᱵᱟᱝᱟ, ᱪᱮᱫ ᱮᱢ ᱥᱮᱛᱟ? ᱪᱮᱫ ᱛᱟᱱᱟᱜ ᱛᱮ ᱜᱤᱫᱽᱨᱟᱹ ᱱᱚᱣᱟ ᱛᱮ ᱦᱟᱯᱮ, ᱤᱧ ᱫᱚ ᱪᱮᱫ? ᱤᱧ ᱫᱚ ᱛᱚᱞ ᱠᱟᱛᱮ ᱵᱟᱵᱟ ᱨᱮ ᱩᱱᱤ ᱦᱟᱲᱟᱢ ᱵᱩᱰᱷᱤ ᱪᱮᱛᱟᱱ ᱨᱮᱢ ᱜᱤᱰᱤᱭᱟ ᱵᱟ? ᱦᱮᱸ? ᱥᱮᱬᱟ, ᱱᱩᱜᱼᱩ ᱱᱩᱭ ᱵᱩᱰᱷᱤ ᱮ ᱵᱟ᱾ ᱤᱧᱟᱹᱜ ᱵᱚᱦᱚᱜ ᱪᱮᱛᱟᱱ ᱨᱮ ᱮ ᱵᱟ, ᱡᱤᱨᱟᱹᱜ ᱢᱮ᱾ ᱮ ᱵᱟ, ᱡᱤᱨᱟᱹᱜ, ᱚᱠᱟ ᱞᱮᱠᱟᱭ ᱵᱷᱟᱹᱵᱤ ᱠᱟᱹᱫᱤᱧᱟ ᱱᱩᱭ, ᱦᱮᱸ? ᱡᱤᱨᱟᱹᱜ᱾ ᱫᱷᱤᱨᱤ ᱠᱟᱛᱮᱧ ᱢᱟᱱᱮ, ᱦᱟᱯᱮ, ᱛᱚᱯᱟᱜ ᱜᱮᱭᱟ ᱦᱟᱸᱜ᱾ ᱚᱠᱟ ᱞᱮᱠᱟ? ᱟᱭᱳ, ᱟᱭᱳ, ᱤᱱᱟᱹᱜ ᱜᱮ᱾ ᱡᱤᱨᱟᱹᱜ ᱵᱤᱱ᱾ ᱡᱤᱨᱟᱹᱜ ᱵᱤᱱ, ᱠᱟᱹᱴᱤᱡ ᱛᱟᱞᱟᱝ ᱡᱤᱨᱟᱹᱜ ᱵᱤᱱ ᱦᱟᱯᱮ᱾ ᱟᱞᱚᱵᱤᱱ ᱠᱷᱟᱹᱯᱟᱹᱨᱤᱜᱼᱟ, ᱡᱤᱨᱟᱹᱜ ᱵᱤᱱ᱾ ᱡᱤᱨᱟᱹᱜ ᱵᱤᱱ, ᱱᱟᱥᱮᱱᱟᱜ ᱚᱠᱟ ᱞᱮᱠᱟᱭ ᱢᱚᱱᱮ ᱠᱟᱫᱤᱧᱟ? ᱚᱠᱟ ᱞᱮᱠᱟᱭ ᱢᱚᱱᱮ? ᱦᱳᱭ, ᱦᱳᱭ, ᱱᱟᱥᱮᱱᱟᱜ ᱡᱤᱨᱟᱹᱜ ᱵᱤᱱ᱾ ᱦᱟᱯᱮ ᱥᱮ᱾ ᱵᱮᱨᱮᱫ ᱧᱚᱜ ᱦᱚᱪᱚᱧ ᱢᱮᱥᱮ᱾ ᱦᱟᱯᱮ, ᱦᱟᱯᱮ᱾ ᱵᱮᱨᱮᱫ ᱮᱠᱫᱚᱢ ᱱᱤᱛᱚᱜ ᱜᱮ᱾ ᱮ ᱵᱟ, ᱦᱟᱯᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱟᱹᱞᱤᱧ ᱠᱟᱹᱴᱤᱡ ᱨᱚᱲ ᱦᱚᱪᱚ ᱞᱤᱧ ᱵᱤᱱ᱾ ᱟᱹᱵᱤᱱ ᱜᱮᱵᱤᱱ ᱠᱷᱟᱹᱞᱤ ᱡᱟᱦᱟᱸ ᱞᱮᱠᱟ ᱜᱚᱫ ᱱᱟᱵᱤᱱ᱾ ᱪᱮᱫ ᱵᱤᱱ ᱨᱚᱲᱟ ᱟᱹᱵᱤᱱ? ᱦᱮᱸ? ᱪᱮᱫ ᱵᱤᱱ ᱨᱚᱲᱟ? ᱮ ᱯᱤᱝᱠᱤ, ᱟᱫᱚ ᱟᱞᱟᱝᱟᱜ ᱫᱩᱞᱟᱹᱲ ᱫᱚ ᱱᱚᱰᱮ ᱠᱷᱚᱡ ᱜᱮ ᱵᱟᱝ ᱢᱟᱲᱟᱝᱟ, ᱪᱮᱫ ᱪᱚᱝ ᱤᱧ ᱵᱩᱡᱷᱟᱹᱣ ᱠᱮᱫ᱾ ᱵᱟᱝ ᱢᱟᱲᱟᱝᱟ ᱢᱟᱱᱮ ᱴᱷᱮᱞᱟ ᱨᱚᱲ ᱦᱚᱪᱚ᱾ ᱟᱯᱮ ᱥᱮ ᱛᱷᱤᱨᱚᱜ ᱵᱤᱱ, ᱟᱹᱞᱤᱧ ᱨᱚᱲ ᱦᱚᱪᱚ ᱞᱤᱧ ᱵᱤᱱ᱾ ᱟᱹᱞᱤᱧ ᱱᱤᱛᱚᱜ ᱞᱤᱧ ᱟᱺᱜᱤᱨᱚᱜ, ᱟᱹᱵᱤᱱ ᱠᱩᱫᱟᱹᱣ ᱛᱮᱦᱚᱸ ᱵᱟᱹᱵᱤᱱ ᱥᱟᱵ ᱞᱤᱧ᱾ ᱵᱟᱹᱞᱤᱧ ᱥᱟᱵ ᱵᱤᱱᱟ ᱢᱟᱱᱮ? ᱮᱸᱜᱟᱛᱮ ᱡᱩᱣᱟᱹᱱ ᱠᱚᱲᱟ ᱠᱩᱲᱤ ᱵᱤᱱ ᱫᱟᱹᱲ ᱞᱮᱭᱟ, ᱟᱹᱞᱤᱧ ᱧᱮᱞ ᱢᱮ ᱵᱩᱰᱷᱤ ᱮᱨᱟ ᱦᱟᱲᱟᱢ ᱦᱚᱲ ᱯᱩᱨᱟᱹ ᱮᱠ ᱱᱚᱢᱵᱚᱨ ᱛᱮ ᱫᱟᱹᱲ ᱠᱟᱛᱮ ᱞᱤᱧ ᱥᱮᱴᱮᱨ ᱱᱚᱰᱮ ᱠᱟᱹᱴᱤᱡ ᱚᱸᱰᱮ ᱠᱷᱟᱲᱟ ᱛᱟᱦᱮᱸ ᱠᱟᱱᱛᱮ ᱞᱮᱸᱡᱮᱫ ᱮᱱ ᱛᱤᱧ ᱚᱱᱠᱟ ᱜᱮ ᱪᱟᱸᱫᱚ ᱵᱚᱸᱜᱟ ᱟᱹᱰᱤ ᱜᱟᱱ ᱠᱷᱟᱲᱟᱭ ᱵᱮᱱᱟᱣ ᱚᱠᱟ ᱞᱮᱠᱟ ᱦᱚᱯᱚᱱ ᱮᱨᱟᱧ ᱤᱫᱤᱭᱮ ᱠᱟᱱᱟ, ᱤᱫᱤᱭᱮ ᱢᱮᱥᱮ ᱟᱢ᱾ ᱦᱟᱯᱮ, ᱟᱸᱡᱚᱢ ᱵᱤᱱ, ᱟᱹᱞᱤᱧ ᱵᱷᱤᱛᱤᱨ ᱨᱮ ᱨᱚᱯᱚᱲ ᱦᱚᱪᱚ ᱞᱤᱧ ᱵᱤᱱ, ᱵᱩᱡᱷᱟᱹᱣ ᱯᱤᱝᱠᱤ? ᱟᱫᱚ ᱱᱚᱰᱮ ᱜᱮᱞᱟᱝ ᱢᱩᱪᱟᱹᱫᱟ ᱥᱮ ᱪᱮᱫ? ᱢᱩᱪᱟᱹᱫᱟᱞᱟᱝ, ᱵᱟᱝᱠᱷᱟᱱ ᱫᱚ ᱱᱩᱠᱤᱱ ᱦᱟᱲᱟᱢ ᱵᱩᱲᱦᱤ ᱠᱤᱱ ᱜᱚᱡ ᱩᱛᱟᱹᱨᱚᱜᱼᱟ᱾ ᱟᱫᱚ ᱟᱞᱟᱝ ᱡᱩᱫᱤ ᱦᱚᱸᱞᱟᱝ ᱵᱟᱯᱞᱟᱜᱼᱟ, ᱱᱩᱠᱤᱱ ᱢᱟ ᱱᱟᱹᱭ ᱫᱮᱭᱟ᱾ ᱦᱮᱸ, ᱞᱤᱵᱩᱨ ᱜᱚᱡ ᱩᱛᱟᱹᱨᱮᱭᱟ᱾ ᱦᱟᱯᱮ, ᱦᱟᱯᱮ᱾ ᱱᱤᱛᱚᱜ ᱜᱮ ᱟᱢ ᱞᱮᱠᱟᱱ ᱵᱩᱲᱦᱤ ᱠᱷᱟᱹᱛᱤᱨ ᱤᱧᱤᱡ ᱦᱚᱯᱚᱱ ᱧᱮᱞ ᱠᱟᱱᱟ, ᱢᱚᱦᱟᱫᱮᱵ ᱞᱮᱠᱟᱱ ᱦᱚᱯᱚᱱᱮ ᱵᱮᱠᱟᱨᱚᱜ ᱠᱟᱱ ᱛᱤᱧᱟ᱾ ᱵᱮᱥ ᱞᱮᱠᱟ ᱵᱟᱢ ᱡᱚᱛᱚᱱ ᱠᱟᱭ ᱠᱟᱱᱟ, ᱚᱲᱟᱜ ᱵᱷᱤᱛᱤᱨ ᱨᱮ ᱠᱩᱞᱩᱯ ᱠᱟᱭ ᱠᱟᱱᱟ᱾ ᱛᱤᱥ ᱡᱩᱫᱤ ᱟᱢᱮᱢ ᱪᱟᱥ ᱮᱱᱠᱷᱟᱱ ᱢᱚᱦᱟᱫᱮᱵ ᱫᱚᱠᱚ ᱵᱚᱞᱚᱱ ᱜᱮᱭᱟ᱾ ᱜᱷᱮᱨᱟᱣ ᱠᱤᱱᱟ ᱞᱟᱝ᱾ ᱚᱠᱟ ᱞᱮᱠᱟᱢ ᱵᱷᱟᱹᱵᱤ ᱠᱟᱫᱤᱧᱟ, ᱚᱠᱟ ᱞᱮᱠᱟᱢ ᱵᱷᱟᱹᱵᱤ ᱠᱟᱫᱤᱧᱟ? ᱵᱟᱝᱟ, ᱵᱟᱝᱟ, ᱤᱧ ᱫᱚ ᱚᱠᱟ ᱞᱮᱠᱟᱢ ᱢᱚᱱᱮᱭᱤᱧ ᱠᱟᱱᱟ, ᱵᱟᱝᱟ? ᱤᱧ ᱫᱚ ᱚᱠᱟ ᱞᱮᱠᱟᱢ ᱢᱚᱱᱮᱭᱤᱧ ᱠᱟᱱᱟ, ᱢᱟᱥᱮ? ᱚᱠᱚᱭᱴᱟᱜ ᱵᱤᱴᱤ ᱛᱤᱧ ᱢᱮᱛᱟᱭ ᱠᱷᱟᱹᱛᱤᱨ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱫᱚ ᱦᱟᱸᱜ ᱤᱧ ᱮᱢᱟᱢᱟ ᱛᱟᱭᱚᱢ ᱛᱮ, ᱦᱳᱭ᱾ ᱟᱫᱚ ᱪᱮᱫ ᱮᱢ ᱦᱟᱸᱰᱮ ᱫᱚ ᱦᱟᱯᱮ, ᱦᱟᱯᱮ, ᱦᱟᱯᱮ᱾ ᱟᱢ ᱟᱹᱰᱤᱢ ᱩᱛᱯᱟᱛᱚᱜ ᱠᱟᱱᱟᱢ, ᱫᱟᱞ ᱩᱛᱟᱹᱨᱮ ᱞᱟᱹᱜᱤᱫᱼᱟ᱾ ᱱᱩᱠᱤᱱ ᱫᱚ ᱦᱟᱸᱜ ᱠᱤᱱ ᱜᱩᱡᱩᱜᱼᱟ ᱪᱮᱫ ᱪᱚᱝ ᱤᱧ ᱵᱷᱟᱹᱵᱤᱭᱮᱫᱼᱟ, ᱱᱚᱝᱠᱟ ᱛᱟᱯᱟᱢ ᱟᱛᱮᱫ᱾ ᱟᱞᱟᱝ ᱚᱱᱟ ᱠᱷᱟᱹᱛᱤᱨ ᱛᱮᱦᱮᱧ ᱠᱷᱚᱡ ᱵᱟᱞᱟᱝ ᱨᱚᱯᱚᱲᱟ, ᱦᱮᱸ? ᱛᱮᱦᱮᱧ ᱠᱷᱚᱡ ᱞᱟᱝ ᱦᱤᱲᱤᱧ ᱥᱟᱹᱨᱤᱜᱼᱟ᱾ ᱤᱧ ᱦᱚᱸ ᱟᱢ ᱱᱚᱝᱠᱟ ᱯᱟᱨᱚᱢ ᱪᱟᱞᱟᱜ ᱨᱮᱦᱚᱸᱧ ᱥᱟᱢᱱᱟ ᱨᱮ ᱟᱞᱚᱢ ᱠᱚᱭᱚᱜ ᱤᱧᱟ, ᱤᱧ ᱦᱚᱸ ᱵᱟᱹᱧ ᱠᱚᱭᱚᱜ ᱢᱮᱭᱟ᱾ ᱴᱷᱤᱠ, ᱴᱷᱤᱠ᱾ ᱟᱨ ᱨᱚᱲ ᱦᱚᱸ ᱵᱟᱹᱧ ᱨᱚᱲᱟᱢᱟ᱾ ᱴᱷᱤᱠ᱾ ᱦᱳᱭ᱾ ᱦᱚᱦᱚᱣᱟᱢ ᱨᱮᱦᱚᱸᱧ ᱟᱞᱚᱢ ᱟᱸᱡᱚᱢᱟ᱾ ᱵᱟᱹᱧ ᱟᱸᱡᱚᱢᱟ᱾ ᱟᱢ ᱦᱚᱸᱢ ᱠᱚᱭᱚᱜ ᱨᱮᱦᱚᱸ ᱵᱟᱹᱧ ᱨᱤᱯᱤᱫ ᱟᱢᱟ᱾ ᱦᱮᱸ, ᱦᱮᱸ᱾ ᱦᱩᱭᱱᱟ? ᱦᱮᱸ᱾ ᱟᱨ ᱤᱧ ᱞᱟᱸᱫᱟᱣᱟᱢ ᱨᱮᱦᱚᱸ ᱟᱞᱚᱢ ᱜᱟᱛᱮᱭᱟᱹᱧᱟ᱾ ᱦᱮᱸ᱾ ᱟᱨ ᱵᱟᱞᱟᱝ ᱫᱩᱞᱟᱹᱲᱟ ᱟᱫᱚ᱾ ᱮ ᱵᱤᱴᱤ, ᱟᱢ ᱫᱚ ᱥᱮ ᱥᱟᱨ ᱥᱟᱹᱜᱩᱱᱤᱧ ᱥᱟᱵ ᱟᱢᱟ, ᱱᱟᱣᱟ ᱯᱮᱲᱟᱧ ᱟᱹᱜᱩ ᱠᱚᱣᱟ, ᱡᱟᱶᱟᱭ ᱢᱮᱭᱟ ᱞᱮ᱾ ᱛᱮᱦᱮᱧ ᱠᱚ, ᱩᱱᱠᱩ ᱫᱚ ᱠᱤᱥᱟᱹᱬ ᱦᱚᱲ᱾ ᱛᱮᱦᱮᱧ ᱠᱚ ᱟᱞᱟᱝᱟᱜ ᱛᱚᱯᱟᱜ ᱮᱱᱟ ᱫᱩᱞᱟᱹᱲ ᱥᱟᱹᱜᱟᱹᱭ᱾ ᱴᱷᱤᱠ ᱜᱮᱭᱟ, ᱴᱷᱤᱠ ᱜᱮᱭᱟ᱾ ᱫᱮᱞᱟ, ᱫᱮᱞᱟ, ᱫᱮᱞᱟ᱾ ᱫᱮᱞᱟ, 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 ᱠᱷᱚᱵᱚᱨᱫᱟᱨ ᱛᱮᱦᱮᱧ ᱠᱷᱚᱱ ᱟᱞᱚᱢ ᱨᱚᱲᱟ, ᱟᱞᱚᱢ ᱨᱚᱲᱟ᱾ ᱠᱷᱚᱵᱚᱨᱫᱟᱨ ᱤᱧ ᱢᱮᱛᱟᱢ ᱠᱟᱱᱟ᱾ ᱟᱞᱚᱢ ᱨᱚᱲᱟ᱾ ᱫᱮᱞᱟ᱾ ᱚᱠᱟ ᱞᱮᱠᱟ ᱵᱷᱟᱹᱵᱤ ᱠᱟᱹᱫᱤᱧᱟ, ᱦᱮᱸ? ᱱᱤᱭᱟᱹ ᱵᱩᱲᱦᱤ ᱱᱤᱭᱟᱹ᱾ ᱵᱷᱟᱹᱵᱤ ᱠᱟᱹᱫᱤᱧᱟ᱾